ᱡᱚᱦᱟᱨ, ᱤᱧ ᱠᱨᱤᱥᱱᱟ ᱢᱟᱱᱰᱤ᱾ ᱱᱤᱛ ᱵᱚᱱ ᱥᱮᱴᱮᱨ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱚᱬᱟ ᱵᱞᱚᱠ ᱡᱚᱴᱤᱭᱟᱥᱳᱞ ᱟᱹᱛᱩ ᱨᱮ ᱢᱤᱫ ᱜᱟᱹᱠᱷᱩᱲ ᱵᱚᱱ ᱧᱟᱢ ᱟᱠᱟᱫᱮᱭᱟ᱾ ᱜᱟᱹᱠᱷᱩᱲ ᱥᱟᱞᱟᱜ ᱵᱚᱱ ᱜᱟᱯᱟᱞ ᱢᱟᱨᱟᱣᱟ ᱡᱮ ᱱᱚᱣᱟ ᱨᱟᱹᱠᱷᱤ ᱵᱟᱵᱚᱫ ᱛᱮᱦᱮᱧ ᱵᱚᱱ ᱟᱞᱳᱪᱚᱱᱟᱭᱟ᱾ ᱛᱮᱦᱮᱧ ᱵᱚᱱ ᱜᱟᱯᱟᱞ ᱢᱟᱨᱟᱣᱟ ᱱᱚᱣᱟ ᱨᱟᱹᱠᱷᱤ ᱵᱟᱵᱚᱫ, ᱨᱟᱹᱠᱷᱤ ᱵᱟᱵᱚᱫ ᱵᱚᱱ ᱟᱞᱳᱪᱚᱱᱟᱭᱟ᱾ ᱦᱩᱭᱩᱜ ᱠᱟᱱᱟ ᱞᱟᱞᱢᱳᱦᱚᱱ ᱥᱚᱨᱮᱱ᱾ ᱚᱠᱟ ᱫᱤᱥᱚᱢ? ᱱᱚᱣᱟ ᱜᱮ ᱢᱚᱭᱩᱨᱵᱷᱚᱸᱡᱽ ᱫᱤᱥᱚᱢ ᱜᱮ, ᱟᱨ ᱱᱚᱣᱟ ᱥᱟᱨᱚᱥᱠᱚᱬᱟ ᱵᱞᱚᱠ᱾ ᱥᱟᱨᱚᱥᱠᱚᱬᱟ᱾ ᱟᱨ ᱱᱚᱣᱟ ᱡᱚᱴᱤᱭᱟᱥᱳᱞ, ᱡᱚᱴᱤᱭᱟᱥᱳᱞ ᱨᱤᱱᱤᱡ᱾ ᱟᱫᱚ ᱟᱹᱰᱤ ᱫᱤᱱ ᱞᱤᱧ ᱧᱮᱞᱮᱫ ᱵᱤᱱᱟ, ᱟᱹᱰᱤ ᱟᱹᱵᱤᱱ ᱞᱮᱠᱟᱱ ᱦᱟᱲᱟᱢ ᱠᱚ ᱟᱨ ᱛᱤᱱᱟᱹᱜ ᱢᱮᱱᱟᱜ ᱠᱚᱣᱟ? ᱟᱹᱵᱤᱱ ᱛᱤᱱᱟᱹᱜ ᱜᱟᱱ ᱮᱡᱽ ᱵᱤᱱ ᱦᱩᱭᱩᱜ ᱠᱟᱱᱟ, ᱛᱤᱱᱟᱹᱜ ᱜᱟᱱ ᱵᱚᱭᱚᱥ ᱵᱤᱱ ᱦᱩᱭᱩᱜ ᱠᱟᱱᱟ? ᱟᱹᱞᱤᱧᱟᱜ ᱵᱚᱭᱚᱥ ᱫᱚ ᱦᱩᱭᱩᱜ ᱠᱟᱱᱟ 1935 ᱨᱮ ᱡᱚᱱᱢᱚ, ᱟᱨ ᱱᱤᱛᱚᱜ ᱪᱟᱞᱟᱜ ᱠᱟᱱᱟ 2024᱾ 23, 2023 ᱱᱟᱦᱟᱜ᱾ 23, 23᱾ ᱮᱱᱠᱷᱟᱱ 93 ᱵᱚᱨᱥᱚ ᱵᱤᱱ ᱦᱩᱭᱩᱜ ᱠᱟᱱᱟ᱾ ᱟᱫᱚ ᱛᱮᱦᱮᱧ ᱵᱚᱱ ᱜᱟᱯᱟᱞ ᱢᱟᱨᱟᱣᱟ ᱛᱮ ᱱᱚᱜᱼᱚᱭ ᱡᱮ ᱨᱟᱹᱠᱷᱤ ᱯᱟᱨᱟᱵᱽ, ᱫᱤᱠᱩ ᱠᱚᱣᱟᱜ ᱡᱟᱦᱟᱸ ᱨᱟᱹᱠᱷᱤ ᱯᱟᱨᱟᱵᱽ ᱵᱚᱱ ᱢᱮᱱᱮᱜᱼᱟ, ᱱᱚᱣᱟ ᱨᱟᱹᱠᱷᱤ ᱯᱟᱨᱟᱵᱽ ᱨᱮ ᱛᱮᱦᱮᱧ ᱵᱤᱥᱛᱤ ᱵᱚᱱ ᱧᱮᱞᱮᱫ ᱠᱚᱣᱟ᱾ ᱛᱮᱦᱮᱧ ᱳᱰᱤᱥᱟ, ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱡᱟᱦᱟᱸ ᱛᱤᱱᱟᱹᱜ ᱡᱟᱭᱜᱟ ᱨᱮ ᱥᱟᱱᱛᱟᱲ ᱠᱚ ᱢᱮᱱᱟᱜ ᱠᱚᱣᱟ, ᱥᱟᱱᱛᱟᱲ ᱠᱚᱦᱚᱸ ᱵᱟᱹᱭ ᱵᱟᱹᱭ ᱛᱮ ᱱᱚᱣᱟ ᱨᱮᱱᱟᱜ ᱯᱨᱚᱵᱷᱟᱵᱽ ᱵᱚᱱ ᱧᱮᱞᱮᱜᱼᱟ᱾ ᱱᱚᱣᱟ ᱠᱚ ᱦᱤᱡᱩᱜ ᱠᱟᱱᱟ ᱟᱵᱚᱣᱟᱜ ᱥᱚᱢᱟᱡᱽ ᱨᱮ ᱵᱟᱹᱭ ᱵᱟᱹᱭ ᱛᱮ ᱱᱚᱣᱟ ᱠᱚ ᱵᱚᱱ ᱧᱮᱞᱮᱜᱼᱟ᱾ ᱱᱚᱣᱟ ᱨᱟᱹᱠᱷᱤ ᱯᱟᱨᱟᱵᱽ ᱵᱟᱝᱠᱷᱟᱱ ᱱᱚᱣᱟ ᱨᱟᱹᱠᱷᱤ ᱛᱚᱞ ᱟᱵᱚ ᱥᱟᱶᱛᱟ ᱨᱮ ᱛᱤᱱ ᱥᱮᱫᱟᱭ ᱠᱷᱚᱱ ᱵᱤᱱ ᱧᱮᱞ ᱟᱹᱜᱩ ᱟᱠᱟᱫ, ᱛᱤᱥ ᱠᱷᱚᱱ ᱵᱤᱱ ᱧᱮᱞ ᱟᱠᱟᱫ ᱟᱵᱚᱣᱟᱜ ᱨᱟᱹᱠᱷᱤ ᱯᱟᱨᱟᱵᱽ? ᱱᱩᱭ 1970, 71 ᱢᱚᱥᱤᱦᱟ ᱠᱚᱨᱮ ᱠᱷᱚᱱ ᱠᱚ ᱛᱚᱞ ᱟᱹᱜᱩ ᱟᱠᱟᱫᱟ᱾ ᱫᱤᱠᱩ ᱠᱚ? ᱦᱳᱭ᱾ ᱥᱟᱱᱛᱟᱲ ᱠᱚᱫᱚ ᱠᱚ ᱛᱚᱞᱟ ᱪᱮ ᱵᱟᱝ? ᱚᱱᱟ ᱛᱟᱭᱚᱢ ᱠᱚᱨᱮ ᱠᱷᱚᱱ ᱠᱚᱠᱚ ᱛᱚᱞ ᱵᱟᱲᱟᱭᱮᱫᱼᱟ ᱵᱟᱹᱭ ᱵᱟᱹᱭ ᱛᱮ, ᱢᱤᱫ ᱦᱚᱲ ᱜᱟᱱ᱾ ᱚᱱᱟ ᱚᱱᱮᱢ ᱯᱳᱭᱞᱳ ᱜᱤᱫᱽᱨᱟᱹ᱾ ᱟᱹᱵᱤᱱ ᱱᱟᱦᱟᱜ ᱢᱟᱲᱟᱝ ᱛᱮ ᱟᱯᱮ ᱵᱟᱵᱟ ᱦᱟᱲᱟᱢ ᱠᱚ ᱵᱟᱝᱠᱷᱟᱱ ᱫᱟᱫᱟ ᱦᱟᱲᱟᱢ ᱠᱚ ᱚᱠᱛᱮ ᱨᱟᱹᱠᱷᱤ ᱯᱟᱨᱟᱵᱽ ᱡᱟᱦᱟᱸ ᱵᱚᱱ ᱧᱮᱞ ᱞᱮᱫᱼᱟ, ᱵᱟᱝᱠᱷᱟᱱ ᱜᱚᱢᱦᱟ ᱯᱟᱨᱟᱵᱽ ᱡᱟᱦᱟᱸ ᱵᱚᱱ ᱢᱮᱱᱟ ᱥᱟᱱᱛᱟᱲ ᱡᱮ ᱟᱵᱚᱣᱟᱜ ᱱᱚᱣᱟ ᱜᱚᱢᱦᱟ ᱯᱟᱨᱟᱵᱽ ᱨᱮ, ᱜᱚᱢᱦᱟ ᱯᱟᱨᱟᱵᱽ ᱨᱮ ᱟᱯᱮ ᱠᱚᱯᱮ ᱛᱚᱞᱟᱱᱟ ᱨᱟᱹᱠᱷᱤ? ᱛᱚᱞᱟᱜ ᱯᱮ ᱛᱟᱦᱮᱱ ᱠᱚ ᱟᱯᱮᱨᱮᱱ ᱵᱚᱭᱦᱟ ᱠᱚ? ᱵᱟᱝᱟ᱾ ᱵᱟᱠᱚ ᱛᱚᱞ ᱟᱠᱟᱫ? ᱟᱞᱮ ᱵᱚᱭᱦᱟ ᱦᱚᱸ ᱵᱟᱠᱚ ᱛᱚᱞ ᱟᱠᱟᱫ ᱠᱚᱣᱟ᱾ ᱩᱱᱠᱩ ᱠᱚ ᱢᱟᱨᱟᱝ ᱜᱮᱭᱟ᱾ ᱦᱳᱭ, ᱦᱳᱭ᱾ ᱩᱱᱠᱩ ᱠᱚᱦᱚᱸ ᱵᱟᱠᱚ ᱛᱚᱞ ᱟᱠᱟᱫ ᱠᱚᱣᱟ, ᱱᱩᱠᱩ ᱵᱷᱟᱲᱛᱟᱝ ᱵᱷᱩᱲᱛᱩᱝ ᱜᱮ᱾ ᱵᱷᱟᱲᱛᱟᱝ ᱵᱷᱩᱲᱛᱩᱝ ᱜᱮ ᱵᱟᱝ? ᱵᱷᱟᱲᱛᱟᱝ ᱵᱷᱩᱲᱛᱩᱝ᱾ ᱟᱞᱮ ᱦᱚᱸ ᱵᱷᱟᱲᱛᱟᱝ ᱵᱷᱩᱲᱛᱩᱝ ᱜᱮ᱾ ᱚ ᱦᱚᱸ᱾ ᱚᱱᱮ ᱵᱟᱝᱟ, ᱫᱟᱫᱟ ᱦᱟᱲᱟᱢ ᱠᱚ ᱵᱟᱝᱠᱷᱟᱱ ᱩᱱ ᱥᱚᱢᱚᱭ ᱡᱟᱦᱟᱸ ᱠᱚ ᱛᱟᱦᱮᱸ ᱞᱮᱱᱟ, ᱟᱠᱚᱨᱮᱱ ᱡᱮᱦᱮᱛᱩ ᱡᱷᱤ ᱠᱚ ᱛᱟᱦᱮᱸ ᱞᱮᱱᱟ, ᱟᱯᱮᱨᱮᱱ ᱡᱷᱤ ᱠᱚᱠᱚ ᱛᱟᱦᱮᱸ ᱞᱮᱱᱟ, ᱦᱳᱭ᱾ ᱮᱱᱠᱷᱟᱱ ᱵᱟᱵᱟ ᱛᱟᱠᱚ ᱠᱚ, ᱟᱯᱮᱨᱮᱱ ᱵᱟᱵᱟ ᱛᱟᱠᱚ ᱠᱚ ᱛᱚᱞ ᱟᱠᱟᱫ ᱠᱚ ᱛᱟᱦᱮᱸ ᱨᱟᱹᱠᱷᱤ ᱠᱚ? ᱵᱟᱠᱚ ᱛᱚᱞ ᱟᱠᱟᱫ ᱠᱚᱣᱟ᱾ ᱵᱟᱠᱚ ᱛᱚᱞ ᱟᱠᱟᱫ ᱠᱚᱣᱟ᱾ ᱦᱚᱸ, ᱟᱫᱚ ᱢᱟᱥᱮ ᱞᱟᱹᱭ ᱵᱤᱱ, ᱱᱚᱣᱟ ᱨᱟᱹᱠᱷᱤ ᱛᱚᱞ ᱟᱵᱚ ᱥᱚᱢᱟᱡᱽ ᱫᱚ ᱯᱩᱭᱞᱩ ᱱᱮᱛᱟᱨ ᱵᱤᱱ ᱧᱮᱞᱮᱜᱼᱟ? ᱱᱮᱛᱟᱨ ᱞᱤᱧ ᱧᱮᱞᱮᱜᱼᱟ᱾ ᱢᱟᱱᱮ ᱟᱵᱚᱨᱮᱱ ᱜᱤᱫᱽᱨᱟᱹ ᱠᱚ ᱱᱤᱛᱚᱜ ᱩᱲᱤᱭᱟ ᱥᱠᱩᱞ ᱨᱮ ᱚᱞ ᱠᱟᱛᱮᱫ ᱡᱟᱦᱟᱸ ᱠᱚ ᱪᱮᱫ ᱮᱱᱟ, ᱪᱮᱫ ᱮᱱᱟ᱾ ᱮᱱᱠᱷᱟᱱ ᱩᱲᱤᱭᱟ ᱥᱠᱩᱞ ᱨᱮ ᱯᱟᱲᱦᱟᱣ ᱠᱟᱛᱮᱫ ᱛᱮᱦᱮᱧ ᱱᱚᱣᱟ ᱵᱚᱱ ᱪᱮᱫ ᱧᱟᱢ ᱟᱠᱟᱫᱼᱟ, ᱛᱮᱦᱮᱧ ᱡᱮ ᱫᱤᱠᱩᱣᱟᱜ ᱦᱚᱸ ᱟᱵᱚ ᱵᱚᱱ ᱟᱯᱱᱟᱨᱮᱜᱼᱟ᱾ ᱟᱯᱱᱟᱨᱮᱜᱼᱟ ᱵᱚᱱ᱾ ᱟᱪᱪᱷᱟ᱾ ᱮᱱᱠᱷᱟᱱ ᱟᱹᱵᱤᱱ ᱱᱚᱣᱟ ᱫᱚ ᱱᱟᱦᱟᱜ ᱵᱟᱹᱵᱤᱱ ᱧᱮᱞ ᱟᱠᱟᱫ ᱛᱟᱦᱮᱸᱫ? ᱢᱟᱲᱟᱝ ᱫᱚ ᱵᱟᱭ ᱛᱟᱦᱮᱸ ᱠᱟᱱᱟ? ᱵᱟᱝ ᱛᱟᱦᱮᱸ᱾ ᱟᱪᱪᱷᱟ᱾ ᱟᱫᱚ ᱱᱚᱣᱟ ᱜᱚᱢᱦᱟ ᱯᱟᱨᱟᱵᱽ, ᱛᱟᱦᱞᱮ ᱛᱮᱦᱮᱧ ᱜᱟᱯᱟᱞᱢᱟᱨᱟᱜ ᱵᱚᱱ ᱜᱚᱢᱦᱟ ᱯᱟᱨᱟᱵᱽ ᱵᱟᱵᱚᱫ, ᱡᱮ ᱜᱚᱢᱦᱟ ᱯᱟᱨᱟᱵᱽ ᱫᱚ ᱛᱤᱱ ᱥᱮᱫᱟᱭ ᱠᱷᱚᱱ ᱵᱤᱱ ᱧᱮᱞ ᱟᱹᱜᱩ ᱟᱠᱟᱫᱟ? ᱛᱤᱱᱤᱡ ᱠᱷᱚᱱ ᱛᱟᱦᱮᱸ ᱞᱮᱱᱟ? ᱟᱹᱵᱤᱱᱟᱜ ᱧᱮᱞ ᱞᱮᱠᱟᱛᱮ, ᱟᱹᱵᱤᱱᱟᱜ ᱵᱟᱲᱟᱭ ᱞᱮᱠᱟᱛᱮ ᱞᱟᱹᱭ ᱵᱤᱱ, ᱜᱚᱢᱦᱟ ᱯᱟᱨᱟᱵᱽ ᱛᱤᱥ ᱠᱷᱚᱱ ᱵᱤᱱ ᱧᱮᱞ ᱟᱹᱜᱩ ᱟᱠᱟᱫ ᱛᱟᱦᱮᱸᱫ? ᱟᱹᱞᱤᱧᱟᱜ ᱧᱮᱞ ᱟᱹᱜᱩ ᱠᱟᱛᱮ ᱮᱱᱛᱮ, ᱟᱹᱞᱤᱧ ᱡᱚᱱᱢᱚ ᱴᱷᱤᱠᱟᱹ ᱛᱤᱭᱳᱜ ᱠᱷᱚᱱ ᱫᱚ ᱜᱚᱢᱦᱟ ᱯᱟᱨᱟᱵᱽ ᱪᱟᱹᱞᱩ ᱟᱠᱟᱱ ᱜᱮ ᱛᱟᱦᱮᱸᱫ᱾ ᱢᱟᱲᱟᱝ ᱫᱚ ᱟᱨᱦᱚᱸ ᱛᱤᱱᱟᱹᱝ ᱢᱩᱥᱤᱭᱟ ᱠᱷᱚᱱ ᱠᱚ ᱢᱟᱱᱟᱣ ᱟᱠᱟᱫᱼᱟ, ᱚᱱᱟ ᱦᱚᱸ ᱵᱟᱝ ᱵᱟᱲᱟᱭ᱾ ᱵᱟᱝ ᱵᱟᱲᱟᱭ ᱠᱟᱱᱟ᱾ ᱟᱹᱞᱤᱧ ᱫᱚ ᱱᱟᱦᱟᱜ ᱱᱤᱛᱚᱜ ᱵᱚᱨᱛᱚᱢᱟᱱ ᱟᱹᱞᱤᱧ ᱴᱷᱤᱠᱟᱹ ᱛᱤᱭᱳᱜ ᱠᱷᱚᱱᱤᱧ ᱧᱮᱞᱮᱫᱼᱟ ᱫᱚ ᱜᱚᱢᱦᱟ ᱯᱟᱨᱟᱵᱽ ᱠᱟᱱᱟ, ᱪᱤᱛᱟᱹᱝ ᱦᱚᱸ, ᱪᱤᱛᱟᱹᱝ ᱯᱟᱨᱟᱵᱽ ᱭᱟ᱾ ᱯᱟᱨᱟᱵᱽ ᱠᱟᱱᱟ᱾ ᱢᱟᱱᱟᱣ ᱟᱫᱚ ᱵᱟᱲᱟᱭ᱾ ᱜᱚᱢᱦᱟ ᱯᱟᱨᱟᱵᱽ ᱫᱚ, ᱜᱚᱢᱦᱟ ᱯᱟᱨᱟᱵᱽ ᱨᱮᱫᱚ ᱪᱮᱫ ᱠᱚᱵᱚᱱ ᱪᱤᱠᱟᱹᱭᱟ? ᱛᱤᱱ ᱫᱤᱱ ᱠᱷᱚᱱ ᱵᱚᱱ ᱥᱟᱯᱲᱟᱜᱼᱟ ᱥᱮ ᱪᱮᱫ ᱠᱚᱵᱚᱱ ᱪᱤᱠᱟᱹᱭᱟ? ᱵᱟᱝᱟ, ᱚᱱᱟ ᱫᱚ ᱢᱤᱫ ᱫᱤᱱ ᱜᱮ᱾ ᱢᱤᱫ ᱫᱤᱱ ᱜᱮ᱾ ᱢᱤᱫ ᱫᱤᱱ ᱜᱮᱠᱚ ᱢᱟᱱᱟᱣᱟ᱾ ᱪᱤᱛᱟᱹᱝ ᱦᱚᱸ ᱢᱤᱫ ᱫᱤᱱ ᱜᱮ, ᱚᱱᱟ ᱫᱚ ᱢᱟᱱᱟᱣ ᱦᱤᱥᱟᱹᱵ ᱫᱚ ᱪᱤᱛᱟᱹᱝ ᱫᱚ ᱦᱟᱸᱜ ᱪᱮᱫ ᱦᱩᱭᱩᱜ ᱠᱟᱱᱟ, ᱥᱤᱭᱳᱜ ᱠᱚ ᱵᱟᱵᱚᱱ ᱥᱤᱭᱳᱜᱼᱟ, ᱟᱢᱵᱟᱵᱟᱹᱥᱭᱟᱹ ᱠᱟᱱᱟ᱾ ᱟᱢᱵᱟᱵᱟᱹᱥᱭᱟᱹ ᱠᱟᱱᱟ, ᱥᱤᱭᱳᱜ ᱠᱚ ᱵᱟᱵᱚᱱ ᱥᱤᱭᱳᱜᱼᱟ, ᱚᱱᱟ ᱫᱟᱨᱮ ᱠᱚᱨᱮ ᱱᱟᱦᱮᱞ ᱵᱚᱱ ᱜᱷᱚᱲᱟ ᱠᱟᱭᱟ᱾ ᱜᱷᱚᱲᱟ ᱠᱟᱭᱟ᱾ ᱟᱪᱪᱷᱟ᱾ ᱚᱱᱮ ᱚᱱᱟ ᱡᱤᱱᱤᱥ ᱠᱟᱱᱟ᱾ ᱟᱫᱚ ᱜᱚᱢᱦᱟ ᱨᱮ ᱵᱟᱵᱚᱱ ᱠᱟᱹᱢᱤᱭᱟ, ᱚᱱᱟ ᱛᱮᱵᱚᱱ ᱜᱚᱢᱦᱟ ᱡᱮᱢᱚᱱ ᱯᱟᱨᱟᱵᱚᱜᱼᱟ, ᱜᱚᱢᱦᱟ ᱠᱚᱨᱮ ᱟᱨ ᱪᱮᱫ ᱠᱚᱠᱚ ᱪᱤᱠᱟᱹᱭᱟ? ᱢᱟᱱᱮ ᱟᱵᱚ ᱮᱱᱮᱡ ᱥᱮᱨᱮᱧ ᱠᱚ ᱟᱨ ᱪᱮᱫ ᱚᱱᱠᱟ ᱢᱮᱱᱟᱜᱼᱟ ᱱᱚᱣᱟ ᱥᱟᱞᱟᱜ ᱡᱚᱯᱲᱟᱣ, ᱡᱮ ᱵᱟᱝᱟ ᱛᱮᱦᱮᱧ ᱜᱚᱢᱦᱟ ᱵᱚᱱ ᱜᱚᱢᱦᱟ ᱯᱟᱨᱟᱵᱽ ᱨᱮᱫᱚ ᱪᱮᱫ, ᱟᱫᱚ ᱮᱱᱮᱡ, ᱜᱚᱢᱦᱟ ᱠᱷᱚᱱ ᱫᱚ ᱚᱱᱮ ᱠᱟᱨᱟᱢ ᱠᱚᱜᱮ ᱠᱚ ᱟᱹᱛᱩ ᱯᱤᱪᱷᱤ ᱡᱟᱦᱟᱸ ᱠᱚᱨᱮ ᱠᱚ ᱥᱮ ᱢᱟᱲᱟᱝ ᱠᱚᱠᱚ ᱠᱟᱨᱟᱢ ᱟᱹᱜᱩ ᱠᱟᱜᱼᱟ, ᱩᱱᱠᱩ ᱜᱮᱠᱚ ᱠᱟᱨᱟᱢ᱾ ᱟᱫᱚ ᱜᱚᱢᱦᱟ ᱯᱚᱨᱚᱵᱽ ᱨᱮ ᱱᱤᱛᱚᱜ ᱵᱚᱱ ᱧᱮᱞᱮᱫ ᱠᱚᱣᱟ ᱵᱤᱥᱛᱤ ᱫᱤᱠᱩ ᱜᱤᱫᱽᱨᱟᱹ ᱠᱚ, ᱥᱟᱱᱛᱟᱲ ᱜᱤᱫᱽᱨᱟᱹ ᱠᱚ ᱥᱚᱢᱟᱱ ᱵᱚᱱ ᱧᱮᱞᱮᱫ ᱠᱚᱣᱟ, ᱨᱟᱹᱠᱷᱤ ᱠᱚ ᱛᱚᱞᱮᱜᱼᱟ᱾ ᱟᱫᱚ ᱜᱚᱢᱦᱟ ᱯᱚᱨᱚᱵᱽ ᱨᱮ ᱱᱚᱣᱟ ᱨᱟᱹᱠᱷᱤ ᱛᱚᱞ ᱵᱟᱵᱚᱫ ᱫᱤᱥᱚᱢ ᱦᱚᱲ ᱪᱮᱫ ᱵᱚᱱ ᱢᱮᱛᱟ ᱠᱚᱣᱟ ᱡᱮ ᱨᱟᱹᱠᱷᱤ ᱱᱚᱝᱠᱟ ᱜᱮᱵᱚᱱ ᱛᱚᱞ ᱢᱟ ᱥᱮ ᱵᱚᱱ ᱪᱮᱫ ᱵᱚᱱ ᱪᱤᱠᱟᱹᱭᱟ ᱥᱮ ᱵᱚᱱ ᱵᱚᱸᱫᱟ ᱥᱮ ᱪᱮᱫ, ᱱᱚᱣᱟ ᱵᱤᱥᱚᱭ ᱛᱮ ᱢᱟᱥᱮ ᱞᱟᱹᱭ ᱵᱤᱱ᱾ ᱱᱚᱣᱟ ᱵᱤᱥᱚᱭ ᱛᱮᱫᱚ ᱵᱚᱱ ᱪᱮᱫ ᱞᱮᱠᱟᱭᱟᱵᱚᱱ? ᱟᱫᱚ ᱢᱟᱱᱮ ᱟᱵᱚ ᱫᱚ ᱵᱟᱵᱚᱱ ᱛᱚᱞ ᱨᱮᱭᱟᱜ ᱠᱟᱛᱷᱟ ᱠᱟᱱᱟ᱾ ᱦᱮᱸ? ᱩᱱᱤ ᱛᱚᱞᱮᱜᱼᱟ ᱢᱮᱱᱛᱮ ᱚᱱᱟ ᱦᱤᱱᱫᱩ ᱤᱭᱟᱹ ᱠᱟᱱᱟᱭ, ᱦᱤᱱᱫᱩ ᱜᱮᱠᱚ ᱛᱚᱞᱟ᱾ ᱟᱨ ᱟᱵᱚ ᱢᱤᱫᱴᱟᱝ ᱟᱹᱫᱤᱵᱟᱹᱥᱤ ᱥᱟᱱᱛᱟᱲ ᱥᱟᱶᱛᱟ ᱠᱟᱱᱟ ᱵᱚᱱ, ᱟᱵᱚ ᱵᱟᱵᱚᱱ ᱛᱚᱞᱟ᱾ ᱚᱱᱟ ᱢᱟ ᱢᱮᱱᱟᱜ ᱜᱮᱭᱟ, ᱞᱟᱹᱭ ᱜᱮᱭᱟ ᱠᱚ, ᱟᱵᱚ ᱫᱚ ᱵᱟᱵᱚᱱ ᱪᱟᱞᱟᱜᱼᱟ ᱚᱱᱟ ᱛᱮᱫᱚ᱾ ᱟᱫᱚ ᱱᱤᱛᱚᱜ ᱫᱚ ᱚᱱᱮ ᱵᱚᱱ ᱪᱟᱞᱟᱜ ᱠᱟᱱ ᱜᱮᱭᱟ, ᱥᱟᱥᱚᱱ ᱪᱟᱞᱟᱜ ᱠᱟᱱᱟ ᱟᱠᱚᱣᱟᱜ᱾ ᱟᱫᱚ ᱛᱮᱦᱮᱧ ᱵᱚᱱ ᱵᱟᱲᱟᱭᱮᱫᱼᱟ, ᱛᱮᱦᱮᱧ ᱡᱮ ᱜᱚᱢᱦᱟ ᱯᱚᱨᱚᱵᱽ ᱫᱚ ᱟᱵᱚᱣᱟᱜ ᱵᱟᱝ ᱠᱟᱱᱟ, ᱟᱨ ᱜᱚᱢᱦᱟ ᱯᱚᱨᱚᱵᱽ ᱨᱮ ᱨᱟᱹᱠᱷᱤ ᱫᱚ ᱵᱟᱵᱚᱱ ᱛᱚᱞᱟ᱾ ᱵᱟᱵᱚᱱ ᱛᱚᱞᱟ᱾ ᱜᱚᱢᱦᱟ ᱯᱚᱨᱚᱵᱽ ᱨᱮ ᱨᱟᱹᱠᱷᱤ ᱫᱚ ᱵᱟᱵᱚᱱ ᱛᱚᱞᱟ᱾ ᱟᱯᱮ ᱛᱩᱞᱩᱡ ᱡᱟᱦᱟᱸ ᱛᱤᱱᱟᱹᱜ ᱜᱮ ᱱᱟᱦᱟᱜ ᱦᱟᱲᱟᱢ ᱠᱚ ᱵᱩᱰᱷᱤ ᱠᱚᱠᱚ ᱛᱟᱦᱮᱸ ᱞᱮᱱᱟ, ᱯᱟᱪᱮᱫ ᱚᱱᱠᱟ ᱴᱷᱤᱠᱟᱹ ᱛᱤᱭᱳᱜ ᱛᱮ ᱯᱟᱞᱮᱫ ᱵᱟᱹᱱᱩᱜ ᱠᱚ ᱞᱮᱠᱟ ᱟᱹᱭᱠᱟᱹᱜᱼᱟ ᱱᱤᱛᱚᱜ᱾ ᱵᱟᱹᱱᱩᱜ ᱠᱚᱣᱟ᱾ ᱱᱤᱭᱟᱹ ᱥᱩᱨ ᱥᱩᱯᱩᱨ ᱨᱮᱫᱚ? ᱩᱦᱩᱸ, ᱵᱟᱹᱱᱩᱜ ᱠᱚᱣᱟ᱾ ᱵᱟᱹᱱᱩᱜ ᱠᱚᱣᱟ᱾ ᱵᱟᱹᱱᱩᱜ ᱠᱚᱣᱟ, ᱩᱠᱩᱨ ᱠᱚᱣᱟ᱾ ᱦᱮᱸ᱾ ᱟᱫᱚ ᱚᱱᱟᱜᱮ, ᱟᱫᱚ ᱟᱹᱵᱤᱱ ᱢᱟ ᱟᱹᱰᱤ ᱞᱟᱦᱟ ᱨᱮᱱ ᱠᱟᱱᱟ ᱵᱤᱱ, ᱟᱫᱚ ᱟᱵᱚ ᱡᱟᱦᱟᱸᱭ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞᱮ ᱩᱰᱩᱠ ᱞᱮᱫᱟ, ᱜᱩᱨᱩ ᱜᱚᱢᱠᱮ ᱟᱹᱵᱤᱱ ᱵᱤᱱ ᱧᱮᱞ ᱟᱠᱟᱫ ᱛᱟᱦᱮᱸᱫ? ᱜᱩᱨᱩ ᱜᱚᱢᱠᱮ? ᱦᱮᱸ, ᱜᱩᱨᱩ ᱜᱚᱢᱠᱮ᱾ ᱪᱮᱫᱟᱜ ᱵᱟᱹᱞᱤᱧ ᱧᱮᱞ ᱟᱠᱟᱫᱮᱭᱟ? ᱟᱪᱪᱷᱟ, ᱚᱠᱟ ᱨᱮᱵᱤᱱ ᱧᱮᱞ ᱞᱮᱫᱮ ᱛᱟᱦᱮᱸᱫ ᱜᱩᱨᱩ ᱜᱚᱢᱠᱮ? ᱤᱭᱟᱹ ᱨᱮ, ᱠᱩᱥᱩᱢᱵᱚᱱᱫᱤ ᱜᱟᱰᱨᱟᱥᱟᱹᱭ ᱤᱭᱟᱹ ᱨᱮ᱾ ᱜᱟᱰᱨᱟᱥᱟᱹᱭ ᱨᱮ᱾ ᱟᱨ ᱵᱟᱝᱨᱤ ᱨᱮ᱾ ᱚᱸᱰᱮ ᱫᱚ ᱪᱮᱫ ᱦᱩᱭᱩᱜ ᱠᱟᱱ ᱛᱟᱦᱮᱸᱫ ᱠᱩᱥᱩᱢᱵᱚᱱᱫᱤ ᱜᱟᱰᱨᱟᱥᱟᱹᱭ ᱨᱮ ᱜᱩᱨᱩ ᱜᱚᱢᱠᱮ ᱦᱮᱡ ᱞᱮᱱᱟᱭ? ᱥᱚᱵᱷᱟᱯᱚᱛᱤ ᱜᱮ ᱰᱟᱠᱮ ᱞᱮᱫᱼᱟᱭ᱾ ᱟᱪᱪᱷᱟ, ᱥᱚᱵᱷᱟᱯᱚᱛᱤ ᱰᱟᱠᱮ ᱞᱮᱫᱼᱟᱭ᱾ ᱥᱚᱵᱷᱟᱯᱚᱛᱤ ᱟᱵᱚᱱ ᱪᱮᱫ ᱠᱚᱯᱮ ᱜᱟᱞᱚᱪ ᱠᱮᱜᱼᱟ? ᱪᱮᱫ ᱠᱚᱠᱚ ᱪᱟᱞᱟᱣ, ᱪᱮᱫ ᱞᱮᱠᱟ ᱵᱤᱱ ᱪᱟᱞᱟᱣᱟ, ᱛᱤᱱ ᱦᱚᱲ ᱯᱮ ᱪᱟᱞᱟᱣᱟ? ᱱᱚᱣᱟ ᱚᱞ ᱪᱤᱠᱤ ᱞᱟᱹᱜᱤᱫ ᱛᱮᱜᱮ ᱩᱱᱤ ᱫᱚᱭ ᱯᱨᱚᱪᱟᱨ ᱮ ᱚᱰᱚᱠ ᱞᱮᱫᱼᱟ᱾ ᱢᱮᱱᱠᱷᱟᱱ ᱟᱹᱵᱤᱱ ᱤᱱᱟᱹ ᱚᱠᱛᱚ ᱨᱮ ᱛᱤᱱᱟᱹᱜ ᱠᱞᱟᱥ ᱵᱤᱱ ᱛᱟᱦᱮᱸ ᱞᱮᱱᱟ? ᱤᱭᱟᱹ ᱨᱮ, 6 ᱠᱞᱟᱥ ᱨᱮᱞᱤᱧ ᱯᱟᱲᱦᱟᱜ ᱠᱟᱱᱟ᱾ ᱢᱟᱱᱮ ᱜᱩᱨᱩ ᱜᱚᱢᱠᱮ ᱡᱟᱦᱟᱸ ᱥᱚᱵᱷᱟᱭ ᱦᱚᱦᱚ ᱞᱮᱫᱼᱟ, ᱥᱚᱵᱷᱟᱯᱚᱛᱤ ᱡᱟᱦᱟᱸᱭ ᱦᱚᱦᱚ ᱞᱮᱫᱼᱟ, ᱜᱩᱨᱩ ᱜᱚᱢᱠᱮ ᱦᱤᱡᱩᱜ ᱠᱟᱱᱟ ᱢᱮᱱᱛᱮ ᱚᱞ ᱪᱤᱠᱤ ᱵᱟᱵᱚᱫ ᱛᱮ ᱱᱟᱦᱟᱜ ᱪᱤᱨᱜᱟᱹᱞ ᱵᱟᱠᱷᱨᱟ, ᱮᱱᱠᱷᱟᱱ ᱟᱯᱮ ᱵᱚᱭᱚᱥ ᱦᱚᱸ᱾ ᱦᱳᱭ, ᱵᱚᱭᱚᱥ᱾ ᱵᱚᱭᱚᱥ ᱦᱚᱸ ᱟᱹᱞᱤᱧᱟᱜ ᱚᱱᱟ ᱫᱚᱞᱤᱧ ᱦᱤᱲᱤᱧ ᱟᱠᱟᱫᱼᱟ᱾ ᱦᱳᱭ, ᱢᱚᱴᱟᱢᱩᱴᱤ ᱛᱤᱱᱟᱹᱜ ᱠᱞᱟᱥ ᱵᱤᱱ ᱛᱟᱦᱮᱸ ᱞᱮᱱᱟ ᱟᱹᱵᱤᱱ? ᱟᱹᱞᱤᱧ ᱤᱱᱟᱹ ᱥᱮᱫᱟᱭᱟᱜ ᱦᱤᱥᱟᱹᱵ ᱛᱮ 15-16 ᱫᱚᱞᱤᱧ ᱦᱩᱭ ᱟᱠᱟᱱᱟ᱾ 15-16 ᱵᱚᱭᱚᱥ ᱨᱮᱱᱟᱜ ᱵᱤᱱ ᱦᱩᱭᱩᱜ ᱠᱟᱱᱟ᱾ ᱦᱳᱭ᱾ ᱟᱪᱪᱷᱟ, ᱤᱱᱟᱹ ᱚᱠᱛᱚ ᱨᱮᱱᱟᱜ ᱠᱟᱛᱷᱟ᱾ ᱠᱟᱛᱷᱟ ᱠᱟᱱᱟ᱾ ᱟᱫᱚ ᱛᱮᱦᱮᱧ ᱟᱹᱵᱤᱱ ᱚᱱᱟ ᱵᱤᱱ ᱧᱮᱞᱮᱫᱼᱟ, ᱛᱮᱦᱮᱧ ᱜᱩᱨᱩ ᱜᱚᱢᱠᱮ ᱟᱹᱵᱤᱱ 15 ᱵᱚᱨᱥᱚ ᱨᱮᱵᱤᱱ ᱧᱮᱞ ᱞᱮᱫᱮᱭᱟ ᱟᱹᱵᱤᱱᱟᱜ ᱩᱢᱮᱨ ᱨᱮ᱾ ᱦᱳᱭ᱾ ᱮᱱᱠᱷᱟᱱ ᱛᱮᱦᱮᱧ ᱩᱱᱤ ᱡᱟᱦᱟᱸ ᱚᱞ ᱪᱤᱠᱤ ᱨᱮᱱᱟᱝ ᱪᱷᱟᱨᱟᱣ ᱯᱟᱥᱱᱟᱣ ᱠᱟᱛᱷᱟᱭ ᱨᱚᱲ ᱞᱮᱫᱟ, ᱨᱚᱲ ᱞᱮᱫᱟ᱾ ᱛᱮ ᱪᱷᱟᱨᱟᱣ ᱯᱟᱥᱱᱟᱣ ᱚᱠᱟ ᱞᱮᱠᱟ ᱵᱚᱱ ᱪᱷᱟᱨᱟᱣ ᱯᱟᱥᱱᱟᱣᱟ, ᱟᱵᱚᱣᱟᱜ ᱛᱮᱵᱚᱱ ᱚᱞᱚᱜᱼᱟ, ᱟᱵᱚᱣᱟᱜ ᱛᱮᱵᱚᱱ ᱨᱚᱲᱟ, ᱟᱨ ᱱᱚᱣᱟ ᱫᱤᱥᱚᱢ ᱨᱮ ᱟᱵᱚ ᱦᱚᱸ ᱮᱴᱟᱜ ᱡᱟᱹᱛᱤ ᱠᱚ ᱞᱮᱠᱟ ᱵᱚᱱ ᱞᱟᱦᱟᱜᱼᱟ᱾ ᱞᱟᱦᱟᱜᱼᱟ᱾ ᱱᱚᱣᱟ ᱩᱭᱦᱟᱹᱨ ᱠᱟᱛᱮ ᱡᱟᱦᱟᱸ ᱠᱤᱱ ᱥᱟᱸᱫᱮᱥ ᱠᱤᱱ ᱮᱢ ᱦᱚᱴᱚ ᱠᱚ ᱛᱟᱦᱮᱸᱫ, ᱫᱤᱥᱚᱢ ᱦᱚᱲ ᱠᱤᱱ ᱪᱤᱨᱜᱟᱹᱞ ᱞᱮᱫ ᱠᱚ ᱛᱟᱦᱮᱸᱫ᱾ ᱟᱫᱚ ᱟᱹᱵᱤᱱ ᱱᱤᱛ ᱫᱷᱟᱹᱨᱤᱡ ᱛᱮᱵᱤᱱ ᱧᱮᱞᱮᱜᱼᱟ, ᱛᱤᱱᱟᱹᱜ ᱜᱟᱱ ᱟᱵᱚᱣᱟᱜ ᱱᱚᱣᱟ ᱡᱚ ᱵᱤᱞᱤ ᱟᱠᱟᱱᱟ, ᱛᱤᱱᱟᱹᱜ ᱜᱟᱱ ᱠᱚ ᱯᱟᱲᱦᱟᱜ ᱠᱟᱱᱟ ᱥᱟᱱᱛᱟᱲ ᱛᱮ ᱱᱤᱛ ᱫᱷᱟᱹᱨᱤᱡ ᱛᱮ ᱦᱩᱭᱩᱜ ᱠᱟᱱᱟ ᱚᱠᱟ ᱠᱚᱨᱮ ᱚᱱᱠᱟ ᱟᱹᱵᱤᱱᱟᱜ? ᱟᱹᱞᱤᱧ ᱱᱚᱣᱟ ᱠᱚᱨᱮ ᱢᱟ ᱩᱠᱩᱨ ᱵᱟᱹᱞᱤᱧ ᱧᱮᱞᱮᱫ ᱠᱚᱣᱟ᱾ ᱵᱟᱹᱵᱤᱱ ᱧᱮᱞᱮᱫ ᱠᱚᱣᱟ? ᱜᱩᱨᱩ ᱜᱚᱢᱠᱮ, ᱟᱨ ᱪᱮᱫ ᱠᱚᱯᱮ ᱨᱚᱯᱚᱲ ᱠᱟᱱᱟ ᱱᱚᱣᱟ ᱠᱚ ᱵᱤᱥᱚᱭ ᱞᱟᱹᱭ ᱵᱤᱱ᱾ ᱪᱮᱫ ᱠᱚᱯᱮ ᱨᱚᱯᱚᱲ ᱮᱱᱟ, ᱪᱮᱫ ᱠᱚ ᱢᱤᱴᱤᱝ ᱦᱩᱭ ᱞᱮᱱᱟ ᱥᱮ ᱪᱮᱫ ᱠᱚ ᱚᱱᱟ ᱡᱟᱦᱟᱸ ᱢᱚᱦᱟᱥᱚᱵᱷᱟ ᱦᱩᱭ ᱞᱮᱱᱟ? ᱚᱱᱟ ᱢᱮᱱᱮᱫᱼᱟ, ᱤᱧᱤᱧ ᱪᱟᱞᱟᱜᱼᱟ ᱫᱤᱞᱞᱤ ᱛᱮ, ᱱᱚᱣᱟᱧ ᱨᱮᱡᱤᱥᱴᱨᱤ ᱟᱹᱜᱩᱭᱟ᱾ ᱟᱫᱚ ᱩᱱᱤ ᱪᱟᱞᱟᱣ ᱠᱟᱛᱮ ᱨᱮᱡᱤᱥᱴᱨᱤ ᱫᱚ ᱨᱮᱡᱤᱥᱴᱨᱤ ᱠᱮᱫ ᱜᱮᱭᱟ, ᱚᱞ ᱪᱤᱠᱤ ᱫᱚ᱾ ᱡᱮ ᱚᱠᱟ ᱥᱟᱞᱟᱜ ᱦᱚᱸ ᱵᱟᱭ ᱚᱱᱟ ᱨᱮᱭᱟᱜ ᱯᱨᱚᱪᱟᱨ ᱞᱮᱫᱼᱟ ᱵᱟᱝᱨᱤ ᱨᱮ, ᱢᱮᱱᱟ ᱚᱠᱟ ᱦᱚᱸ ᱥᱮ ᱦᱚᱸ ᱵᱟᱝ ᱢᱮᱠᱟᱯ ᱞᱮᱱᱟ, ᱵᱟᱝᱞᱟ ᱛᱮᱦᱚᱸ ᱵᱟᱝ ᱢᱮᱥᱟ ᱞᱮᱱᱟ, ᱥᱮ ᱦᱤᱱᱫᱤ ᱛᱮᱦᱚᱸ ᱵᱟᱝ ᱢᱮᱥᱟ ᱞᱮᱱᱟ, ᱟᱨ ᱤᱝᱨᱮᱡᱽ ᱛᱮᱦᱚᱸ ᱵᱟᱝ ᱢᱮᱥᱟ ᱟᱠᱟᱱᱟ ᱱᱚᱣᱟ ᱟᱵᱚᱣᱟᱜ ᱚᱞ ᱫᱚ᱾ ᱱᱤᱛ ᱫᱚ ᱚᱱᱮ ᱧᱮᱞ ᱢᱮ ᱱᱟᱦᱟᱜ, ᱵᱟᱝ ᱢᱮᱥᱟ ᱜᱮᱭᱟ᱾ ᱦᱳᱭ, ᱵᱟᱝ ᱢᱮᱥᱟ ᱜᱮᱭᱟ᱾ ᱦᱚᱸ᱾ ᱟᱫᱚ ᱡᱟᱦᱟᱸ ᱠᱚ ᱢᱤᱫᱴᱟᱝ ᱜᱟᱱ ᱨᱮᱦᱚᱸ, ᱢᱤᱫᱴᱟᱝ ᱜᱟᱱ ᱤᱭᱟᱹ ᱚᱠᱷᱚᱨ ᱦᱚᱸ ᱵᱟᱝ ᱢᱮᱥᱟᱜᱼᱟ᱾ ᱦᱮᱸ, ᱦᱤᱱᱫᱤ ᱛᱮᱦᱚᱸ ᱵᱟᱝᱟ, ᱵᱟᱝᱞᱟ ᱛᱮᱦᱚᱸ ᱵᱟᱝᱟ, ᱤᱝᱨᱟᱡᱤ ᱛᱮᱦᱚᱸ ᱵᱟᱝ ᱢᱮᱥᱟᱜᱼᱟ᱾ ᱟᱫᱚ ᱜᱩᱨᱩ ᱜᱚᱢᱠᱮ ᱞᱟᱹᱭ ᱠᱮᱜᱼᱟ ᱡᱮ ᱟᱡ ᱢᱟ ᱨᱮᱡᱤᱥᱴᱨᱤ ᱛᱮ ᱪᱟᱞᱟᱜ ᱠᱟᱱᱟᱭ, ᱚᱱᱟ ᱢᱟᱭ ᱠᱚᱨᱟᱣ ᱟᱹᱜᱩᱭᱟ᱾ ᱦᱳᱭ᱾ ᱮᱱᱠᱷᱟᱱ ᱟᱯᱮ ᱠᱚ ᱟᱨ ᱪᱮᱫ ᱠᱚᱭ ᱞᱟᱹᱭ ᱞᱮᱫ ᱛᱟᱦᱮᱱ ᱟᱥᱲᱟ ᱵᱟᱵᱚᱫ ᱥᱮ ᱥᱮᱪᱮᱫ ᱵᱟᱵᱚᱫ, ᱟᱯᱮ ᱪᱮᱫ ᱵᱟᱠᱷᱨᱟ ᱵᱟᱵᱚᱫ ᱪᱮᱫ ᱠᱚᱭ ᱢᱮᱱ ᱞᱮᱫ ᱛᱟᱦᱮᱱ? ᱩᱱ ᱡᱚᱦᱚᱜ ᱫᱚᱭ ᱢᱮᱱᱟ, ᱱᱚᱣᱟ ᱱᱤᱡᱮ ᱱᱤᱡᱮ ᱛᱮᱵᱚᱱ ᱛᱤᱸᱜᱩ ᱞᱮᱠᱷᱟᱱ ᱫᱚ, ᱟᱵᱚ ᱵᱚᱱ ᱫᱟᱹᱵᱤᱭᱟ, ᱥᱠᱩᱞ ᱠᱚᱨᱮ ᱵᱚᱱ ᱯᱟᱲᱦᱟᱣ ᱞᱮᱱᱠᱷᱟᱱ ᱫᱚ ᱟᱵᱚᱛᱮ, ᱚᱱᱟ ᱫᱚ ᱠᱚ ᱢᱮᱛᱟᱫ ᱞᱮᱭᱟ, ᱵᱟᱝᱟ ᱠᱟᱛᱷᱟ, ᱟᱯᱮᱭᱟᱜ ᱦᱚᱨ ᱫᱚ ᱟᱯᱮ ᱛᱮᱜᱮ ᱵᱮᱱᱟᱣ ᱯᱮ᱾ ᱫᱤᱞᱞᱤ ᱨᱮᱠᱚ ᱢᱮᱛᱟᱫ ᱞᱮᱭᱟ᱾ ᱚᱱᱟ ᱯᱨᱚᱪᱟᱨ ᱠᱮᱫ, ᱢᱟᱱᱮ ᱫᱤᱞᱞᱤ ᱨᱮ ᱟᱯᱮᱭᱟᱜ ᱦᱚᱨ ᱫᱚ ᱟᱯᱮ ᱛᱮᱜᱮ ᱛᱟᱲᱟᱢ ᱯᱮ᱾ ᱟᱨ ᱠᱤᱪᱷᱩ ᱯᱮ ᱠᱷᱚᱨᱪᱟ ᱞᱮᱫᱟ᱾ ᱤᱝᱨᱮᱡᱽ ᱫᱚᱭ ᱢᱮᱱᱮᱫᱼᱟ, ᱤᱝᱨᱮᱡᱽ ᱡᱚᱠᱷᱚᱱᱮ ᱟᱡ ᱮ ᱤᱭᱟᱹ ᱠᱮᱜᱼᱟ ᱵᱷᱟᱨᱚᱛ ᱨᱮ, ᱚᱱᱟ ᱟᱡᱛᱮ ᱠᱷᱚᱨᱪᱟ ᱠᱮᱫ ᱛᱮ, ᱟᱡ ᱮ ᱫᱟᱹᱵᱤ ᱠᱮᱫ ᱛᱮ ᱤᱝᱨᱮᱡᱽ ᱛᱮ ᱱᱚᱣᱟ ᱤᱭᱟᱹ ᱫᱚᱭ, ᱤᱝᱨᱟᱡᱤ ᱚᱞ ᱫᱚᱭ ᱤᱭᱟᱹ ᱠᱮᱜᱼᱟ᱾ ᱟᱡ ᱫᱚ ᱪᱮᱫ ᱮ ᱢᱮᱱᱮᱫᱼᱟ? ᱤᱝᱨᱮᱡᱽ ᱫᱚᱠᱚ ᱢᱮᱱᱮᱫᱼᱟ, ᱚᱱᱠᱟᱭ ᱠᱷᱚᱨᱪᱚ ᱠᱮᱜᱼᱟ᱾ ᱟᱫᱚ ᱩᱱᱠᱩ ᱫᱚ ᱥᱮᱬᱟ ᱦᱚᱲ ᱤᱭᱟᱹ ᱛᱮᱠᱚ ᱠᱷᱚᱨᱪᱚᱭᱮᱫᱟ, ᱟᱵᱚ ᱢᱟᱵᱚᱱ ᱠᱷᱚᱨᱪᱚ ᱫᱟᱲᱮᱭᱟᱜ ᱠᱟᱱᱟ ᱥᱮ᱾ ᱚᱱᱠᱟᱭ ᱞᱟᱹᱭ ᱠᱮᱫᱟ᱾ ᱥᱮᱪᱮᱫ ᱵᱟᱵᱚᱫ ᱚᱠᱟ ᱠᱚᱨᱮ ᱥᱠᱩᱞ ᱠᱚ ᱵᱟᱝᱠᱷᱟᱱ ᱪᱮᱫ ᱠᱚᱭ ᱞᱟᱹᱭ ᱞᱮᱫ ᱛᱟᱦᱮᱸ, ᱱᱚᱣᱟ ᱠᱚ ᱠᱟᱛᱷᱟ ᱵᱤᱥᱚᱭ ᱛᱮ? ᱥᱠᱩᱞ ᱫᱚ ᱜᱚᱴᱟ ᱜᱮ ᱞᱟᱹᱭ ᱞᱮᱜᱼᱟᱭ, ᱜᱚᱴᱟ ᱜᱮ᱾ ᱟᱹᱵᱤᱱᱟᱜ ᱵᱟᱲᱟᱭ ᱞᱮᱠᱟᱛᱮ ᱩᱱᱟᱹᱜ ᱚᱠᱛᱚ ᱨᱮᱱᱟᱜ ᱠᱟᱛᱷᱟ? ᱤᱱᱟᱹ ᱚᱠᱛᱚ ᱨᱮᱭᱟᱜ ᱵᱟᱲᱟᱭ ᱛᱮᱫᱚ ᱟᱵᱚ ᱱᱚᱛᱮ ᱫᱚ ᱟᱯᱮ ᱴᱚᱞᱟ ᱨᱮᱜᱮ ᱱᱟᱦᱟᱜ ᱵᱚᱱ ᱪᱮᱫ ᱟᱹᱛᱩ? ᱥᱚᱲᱚ ᱜᱷᱩᱴᱩ᱾ ᱚᱸᱰᱮ ᱜᱮ ᱵᱚᱱ ᱛᱤᱸᱜᱩ ᱞᱮᱜᱼᱟ᱾ ᱱᱚᱛᱮ ᱨᱮ ᱢᱤᱴᱤᱝ, ᱟᱵᱚ ᱩᱱᱤ ᱜᱩᱨᱩ ᱜᱚᱢᱠᱮ ᱵᱟᱝ ᱦᱮᱡ ᱠᱟᱛᱮ ᱟᱵᱚ ᱱᱚᱛᱮᱱ ᱠᱚ ᱦᱚᱲ ᱜᱮ ᱯᱨᱚᱪᱟᱨ ᱠᱮᱫ ᱛᱮᱵᱚᱱ ᱢᱤᱴᱤᱝ ᱫᱩᱲᱩᱵ ᱱᱚᱣᱟ ᱠᱟᱛᱷᱟ ᱫᱚ ᱚᱠᱟᱨᱮᱢ ᱞᱟᱹᱭ ᱞᱮᱫ ᱛᱟᱦᱮᱸᱫ? ᱱᱚᱣᱟ? ᱦᱳᱭ᱾ ᱡᱮ ᱱᱚᱰᱮ ᱵᱚᱱ ᱟᱥᱲᱟ ᱵᱚᱱ ᱵᱮᱨᱮᱫᱟ, ᱵᱟᱝᱠᱷᱟᱱ ᱱᱚᱰᱮ ᱵᱚᱱ ᱥᱤᱨᱜᱟᱹᱞ ᱠᱚᱣᱟ᱾ ᱡᱚᱛᱚ ᱦᱚᱲᱟᱜ ᱛᱮ᱾ ᱡᱚᱛᱚ ᱦᱚᱲᱟᱜ ᱛᱮ᱾ ᱡᱚᱛᱚ ᱦᱚᱲᱟᱜ ᱛᱮ, ᱯᱩᱠᱩᱨᱰᱤᱦᱟᱹ ᱨᱤᱱ, ᱚᱱᱟ ᱤᱭᱟᱹ ᱠᱚᱨᱮᱱ ᱠᱚᱛᱮ, ᱚᱱᱟ ᱠᱚ ᱯᱟᱨᱜᱟᱱᱟ ᱦᱟᱲᱟᱢ ᱠᱚᱠᱚ ᱦᱮᱡ ᱮᱱᱟ᱾ ᱩᱱᱠᱩ ᱠᱚᱜᱮ ᱠᱚ ᱢᱮᱱ ᱠᱮᱜᱼᱟ ᱠᱚ, ᱵᱟᱝᱟ, ᱱᱚᱰᱮ ᱵᱚᱱ ᱵᱮᱱᱟᱣᱟ, ᱱᱚᱰᱮ ᱫᱟᱜ ᱥᱩᱨᱟ, ᱟᱦᱟᱨ ᱢᱮᱱᱟᱜᱼᱟ, ᱚᱱᱟ ᱤᱫᱤ ᱠᱟᱛᱮ᱾ ᱜᱩᱨᱩ ᱜᱚᱢᱠᱮ ᱟᱨ ᱚᱱᱠᱟᱱ ᱪᱮᱫ ᱠᱟᱛᱷᱟ ᱠᱚᱭ ᱞᱟᱹᱭ ᱞᱮᱜᱼᱟ ᱠᱤ ᱡᱟᱦᱟᱸ ᱠᱤ ᱫᱤᱥᱚᱢ ᱦᱚᱲ ᱡᱟᱦᱟᱸ ᱦᱟᱱᱛᱮ ᱨᱮᱜᱮ ᱯᱨᱚᱪᱟᱨ ᱮ ᱞᱟᱹᱭ ᱞᱮᱜᱼᱟ, ᱟᱫᱚ ᱚᱱᱟ ᱚᱠᱚᱭ ᱠᱚᱭ ᱞᱟᱹᱭᱟᱫ ᱠᱚ ᱛᱟᱦᱮᱸᱫ, ᱚᱱᱟ ᱠᱚᱫᱚ ᱵᱟᱝ ᱱᱟᱦᱟᱜ ᱤᱧ ᱟᱸᱡᱚᱢ ᱛᱤᱭᱳᱜ ᱠᱟᱜᱼᱟ, ᱟᱨ ᱩᱱᱤ ᱥᱟᱞᱟᱜ ᱵᱟᱝ ᱫᱟᱬᱟ ᱦᱩᱭ ᱠᱟᱱᱟ ᱥᱮ᱾ ᱟᱫᱚ ᱜᱚᱢᱠᱮ, ᱟᱹᱵᱤᱱ ᱢᱟ ᱟᱹᱰᱤ ᱞᱟᱦᱟ ᱨᱮᱱ ᱠᱟᱱᱟ ᱵᱤᱱ᱾ ᱜᱩᱨᱩ ᱜᱚᱢᱠᱮ ᱥᱟᱞᱟᱜ ᱡᱟᱦᱟᱸ ᱥᱚᱵᱷᱟ ᱛᱟᱦᱮᱸ ᱞᱮᱱᱟ, ᱥᱚᱵᱷᱟ ᱨᱮᱵᱤᱱ ᱪᱟᱞᱟᱣᱟ᱾ ᱦᱮᱸ᱾ ᱜᱩᱨᱩ ᱜᱚᱢᱠᱮ ᱥᱟᱞᱟᱜ ᱟᱹᱵᱤᱱ ᱵᱤᱱ ᱨᱚᱯᱚᱲ ᱞᱮᱱᱟ ᱥᱮ ᱵᱟᱝᱟ ᱱᱚᱣᱟ? ᱨᱚᱯᱚᱲ ᱫᱚ ᱱᱟᱦᱟᱜ ᱚᱱᱠᱟ ᱫᱚ ᱵᱟᱹᱞᱤᱧ ᱨᱚᱯᱚᱲ ᱟᱠᱟᱱᱟ᱾ ᱪᱮᱫᱟᱜ? ᱟᱫᱚ ᱩᱱᱤ ᱢᱟᱨᱟᱝ ᱦᱚᱲ ᱥᱟᱞᱟᱜ ᱫᱚ ᱟᱯᱱᱟᱨ ᱫᱚ ᱪᱮᱫᱟᱜ ᱮᱢ ᱨᱚᱯᱚᱲᱚᱜᱼᱟ? ᱮᱱᱦᱚᱸ ᱠᱟᱹᱡ ᱠᱟᱛᱷᱟ ᱵᱤᱱ ᱠᱟᱛᱷᱟ ᱧᱚᱜ ᱠᱟᱱᱟ ᱥᱮ ᱵᱟᱝᱟ? ᱠᱟᱛᱷᱟ ᱫᱚᱞᱤᱧ ᱠᱟᱛᱷᱟ ᱜᱮᱭᱟ᱾ ᱟᱡ ᱜᱮ ᱠᱩᱞᱤᱭᱤᱧ ᱠᱟᱱᱟᱭ, ᱚᱱᱟ ᱠᱟᱱᱟ ᱠᱩᱥᱩᱢᱵᱩᱸᱫᱤ ᱨᱮ᱾ ᱢᱮᱱᱮᱫᱼᱟᱭ, ᱠᱚᱭᱚᱜ ᱨᱟᱠᱟᱵ ᱠᱚᱭᱚᱜ ᱟᱬᱜᱚ ᱟᱹᱫᱤᱧᱟᱭ᱾ ᱟᱫᱚᱭ ᱢᱤᱛᱟᱹᱧ ᱠᱟᱱᱟ, "ᱵᱟᱹᱵᱩ, ᱟᱢ ᱛᱤᱱ ᱠᱮᱞᱟᱥ ᱨᱮᱢ ᱚᱞᱚᱜ ᱠᱟᱱᱟ?" "ᱱᱤᱱᱟᱹᱜ ᱠᱮᱞᱟᱥ ᱨᱤᱧ ᱚᱞᱚᱜ ᱠᱟᱱᱟ᱾" ᱟᱪᱪᱷᱟ᱾ ᱦᱮᱸ, 6 ᱠᱷᱚᱱᱤᱧ 7ᱚᱜ ᱠᱟᱱᱟ ᱱᱮᱥᱚᱜ᱾ ᱚᱱᱟ ᱥᱤᱛᱩᱝ ᱡᱚᱦᱚᱜ ᱜᱮ ᱯᱨᱚᱪᱟᱨ ᱨᱮᱞᱮ ᱫᱩᱲᱩᱵ ᱞᱮᱜᱼᱟ᱾ ᱟᱫᱚ ᱠᱚᱭᱚᱜ ᱨᱟᱠᱟᱵ ᱫᱤᱧ ᱛᱮ ᱟᱫᱚᱭ ᱢᱮᱱᱟ, "ᱵᱟᱹᱵᱩ, ᱰᱷᱮᱨᱮᱢ ᱯᱟᱲᱦᱟᱣ ᱦᱮᱡ ᱟᱠᱟᱱᱟ, ᱟᱨᱦᱚᱸ ᱪᱷᱩᱴᱟᱹᱣ ᱠᱚᱜ ᱢᱮ᱾" ᱪᱮᱫ ᱪᱷᱩᱴᱟᱹᱣ ᱟᱠᱟᱱ ᱜᱤᱭᱟᱹᱧ ᱱᱟᱦᱟᱜ ᱪᱷᱩᱴᱟᱹᱣ ᱫᱚ᱾ ᱟᱫᱚ ᱚᱱᱠᱟᱛᱮ ᱵᱩᱜᱤᱭᱮᱱᱟ᱾ ᱟᱫᱚ ᱩᱢ ᱵᱟᱲᱟ ᱦᱮᱡ ᱟᱠᱟᱱᱟᱞᱮ᱾ ᱟᱫᱚ ᱛᱟᱭᱚᱢ ᱫᱚ ᱵᱟᱭ ᱵᱟᱹᱜᱤᱭᱟᱞᱮ ᱟᱞᱮ᱾ ᱢᱚᱴᱮ ᱵᱟᱭ ᱦᱮᱡ ᱦᱚᱪᱚ ᱟᱞᱮ᱾ ᱟᱪᱪᱷᱟ᱾ ᱟᱵᱚ ᱜᱮᱵᱚᱱ ᱛᱟᱦᱮᱱᱟ᱾ ᱟᱨ ᱡᱟᱦᱟᱸ ᱜᱮ ᱧᱤᱫᱟᱹ ᱨᱮᱠᱚ ᱢᱟᱲᱟᱝ ᱦᱤᱞᱳᱜ ᱨᱮᱠᱚ ᱦᱮᱡᱼᱟ, ᱜᱚᱴᱟ ᱵᱟᱵᱚᱱᱦᱟᱹᱴᱤ ᱠᱚᱨᱮᱱ, ᱦᱟᱱᱟ ᱠᱩᱥᱩᱢᱵᱩᱸᱫᱤ ᱠᱚᱨᱮᱱ, ᱮᱱᱛᱮᱫ ᱦᱟᱱᱟ ᱦᱩᱫᱽᱲᱟᱹ ᱥᱮᱫ ᱠᱚᱨᱮᱱ ᱠᱚ ᱧᱤᱫᱟᱹ ᱨᱮᱜᱮ ᱠᱚ ᱧᱤᱨ ᱮᱱᱟ᱾ ᱟᱫᱚ ᱟᱞᱮ ᱜᱮ ᱠᱚᱠᱴᱩ ᱜᱚᱴᱟ 50 ᱡᱚᱱ ᱜᱟᱱ ᱦᱚᱲ ᱞᱮ ᱛᱟᱦᱮᱸ ᱞᱮᱱᱟ ᱟᱡ ᱥᱟᱞᱟᱜ᱾ ᱟᱡ ᱥᱟᱞᱟᱜ ᱛᱮ? ᱢᱟᱱᱮ ᱤᱱᱟᱹ ᱦᱤᱞᱳᱜ ᱫᱚ ᱯᱩᱨᱟᱹ ᱢᱤᱫ ᱫᱤᱱ ᱦᱩᱭᱱᱟ ᱥᱮ ᱧᱤᱫᱟᱹ ᱦᱩᱭᱱᱟ? ᱫᱤᱱ ᱥᱟᱨᱟ ᱯᱮ ᱥᱚᱵᱷᱟ? ᱧᱤᱫᱟᱹ ᱦᱩᱭᱱᱟ᱾ ᱧᱤᱫᱟᱹ ᱦᱩᱭᱱᱟ᱾ ᱧᱤᱫᱟᱹ ᱦᱩᱭᱱᱟ, ᱟᱸᱜᱟ ᱢᱟᱨᱥᱟᱞ ᱮᱱᱟ᱾ ᱟᱫᱚ ᱚᱱᱟ ᱡᱟᱛᱨᱟ ᱠᱚ ᱨᱟᱹᱯᱩᱫ ᱠᱮᱜᱼᱟ, ᱟᱫᱚ ᱡᱷᱟᱲ ᱡᱷᱟᱲ ᱦᱚᱲ ᱠᱚ ᱧᱤᱨ ᱪᱟᱵᱟᱭᱮᱱᱟ᱾ ᱧᱤᱨ ᱪᱟᱵᱟᱭᱮᱱᱟ᱾ ᱟᱞᱮ ᱦᱚᱸ ᱧᱤᱨ ᱚᱠᱛᱚ ᱨᱮ ᱦᱟᱸᱰᱮ ᱦᱟᱵᱲᱟᱣ ᱠᱮᱫ ᱞᱮᱠᱷᱟᱱ ᱟᱞᱮ ᱵᱟᱞᱮ ᱥᱮᱱ ᱦᱚᱪᱚᱣᱟᱜ ᱞᱮ᱾ ᱟᱪᱪᱷᱟ᱾ ᱦᱮᱸ᱾ ᱟᱫᱚ ᱩᱱ ᱡᱚᱦᱚᱜ ᱜᱮ ᱟᱹᱛᱩ ᱢᱮᱱᱟᱜᱼᱟ, "ᱵᱟᱹᱵᱩ, ᱟᱹᱛᱩ ᱫᱤᱥᱚᱢ ᱠᱚᱫᱚ ᱚᱠᱟᱨᱮ ᱞᱟᱹᱭ ᱯᱮ?" ᱟᱞᱮ ᱱᱚᱣᱟ ᱡᱟᱭᱜᱟ ᱨᱮ, ᱟᱹᱰᱤ ᱵᱷᱟᱹᱜᱤ ᱡᱟᱭᱜᱟ ᱨᱮᱱ ᱦᱚᱲ ᱯᱮ ᱦᱮᱡ ᱟᱠᱟᱱ ᱛᱟᱵᱚᱱᱟ᱾ ᱟᱪᱪᱷᱟ᱾ ᱱᱚᱣᱟ ᱯᱮ ᱵᱟᱞ ᱚᱞ ᱯᱮ ᱪᱟᱞᱟᱜᱼᱟ᱾ ᱟᱹᱰᱤ ᱥᱟᱨᱦᱟᱣ, ᱥᱟᱨᱦᱟᱣ ᱠᱮᱫ ᱯᱮᱭᱟ ᱛᱟᱦᱚᱞᱮ ᱜᱩᱨᱩ ᱜᱚᱢᱠᱮ᱾ ᱦᱳᱭ, ᱟᱹᱰᱤ ᱡᱳᱨᱮ ᱥᱟᱨᱦᱟᱣ ᱠᱮᱫ᱾ ᱟᱫᱚ ᱩᱱ ᱥᱮᱱ ᱠᱟᱛᱮ ᱟᱫᱚ ᱠᱟᱹᱡ ᱡᱚᱲᱠᱷᱤᱭᱟᱹ ᱠᱚ ᱮᱢᱟᱫ ᱞᱮᱭᱟ᱾ ᱡᱚᱲᱠᱷᱤᱭᱟᱹ ᱜᱮᱞᱮ ᱡᱚᱢ ᱠᱮᱫ ᱛᱮ ᱟᱫᱚ ᱠᱟᱹᱦᱱᱤ ᱜᱚᱞᱯᱷᱚ ᱢᱤᱫᱴᱮᱱ ᱪᱟᱹᱞᱩ ᱠᱮᱜᱼᱟ᱾ ᱟᱪᱪᱷᱟ᱾ ᱦᱚᱸ᱾ ᱚᱠᱟ ᱞᱮᱠᱟᱱ ᱜᱚᱞᱯᱷᱚ ᱛᱟᱦᱮᱸ ᱞᱮᱱᱟ? ᱦᱟᱯᱮ, ᱚᱱᱟᱧ ᱦᱤᱲᱤᱧ ᱠᱮᱜᱼᱟ᱾ ᱮᱠᱫᱚᱢ ᱪᱮᱫ ᱞᱮᱠᱟᱱ ᱜᱚᱞᱯᱷᱚ ᱪᱚ, ᱱᱤᱛ ᱚᱱᱟ ᱢᱚᱱᱮ ᱵᱟᱝ ᱦᱩᱭᱩᱜ᱾ ᱪᱮᱫᱚᱜ ᱜᱚᱞᱯᱷᱚ ᱠᱟᱱ ᱜᱮ᱾ ᱦᱳᱭ, ᱟᱫᱚ ᱚᱱᱟ ᱥᱟᱨᱛᱷᱚᱭ ᱠᱩᱞᱤ ᱞᱮᱫ ᱞᱮᱭᱟ᱾ ᱟᱪᱪᱷᱟ᱾ ᱢᱟᱥᱮ ᱱᱚᱣᱟ ᱞᱟᱹᱭ ᱯᱮ, ᱪᱮᱫ ᱥᱟᱨᱛᱷᱚ ᱜᱟᱞᱢᱟᱨᱟᱣ ᱪᱚ? ᱟᱹᱰᱤᱜᱟᱱ ᱞᱮ ᱫᱩᱲᱩᱵ ᱟᱠᱟᱱᱟ, ᱢᱟᱨᱟᱝ ᱢᱮᱞᱟ ᱠᱟᱱᱟ᱾ ᱦᱳᱭ, ᱦᱳᱭ, ᱦᱳᱭ᱾ ᱚᱸᱰᱮ, ᱟᱫᱚ ᱚᱱᱟ ᱥᱟᱨᱛᱷᱚ ᱵᱟᱞᱮ ᱞᱟᱹᱭ ᱫᱟᱲᱮᱭᱟᱫᱼᱟ ᱮᱠᱫᱚᱢ᱾ ᱟᱫᱚ ᱟᱹᱰᱤ ᱴᱷᱤᱠ ᱩᱭᱦᱟᱹᱨ ᱠᱟᱛᱮ ᱟᱫᱚᱧ ᱢᱮᱛᱟᱭ ᱠᱟᱱᱟ, "ᱵᱟᱵᱟ ᱦᱟᱲᱟᱢ, ᱱᱚᱜᱼᱚ ᱱᱚᱣᱟ ᱥᱟᱨᱛᱷᱚ ᱜᱮ ᱢᱮᱱᱮᱫ ᱛᱟᱵᱚᱱᱟ ᱥᱮ?" ᱟᱫᱚ ᱢᱮᱱᱟ, "ᱟᱪᱪᱷᱟ, ᱴᱷᱤᱠ", ᱛᱤ ᱛᱷᱟᱭᱚ ᱜᱚᱫ ᱠᱮᱫ ᱢᱮᱱᱟ, "ᱦᱳᱭ, ᱱᱚᱣᱟ ᱥᱟᱨᱛᱷᱚ᱾ ᱦᱮᱸ, ᱦᱮᱸ᱾ ᱱᱚᱣᱟ ᱟᱹᱰᱤ ᱢᱟᱨᱟᱝ ᱥᱟᱨᱦᱟᱣ ᱠᱟᱛᱮᱧ ᱢᱮᱛᱟᱢ ᱠᱟᱱᱟ ᱵᱟᱹᱵᱩ, ᱡᱟᱛᱮ ᱟᱹᱰᱤ ᱴᱷᱤᱠᱮᱢ ᱞᱟᱹᱭ ᱠᱮᱜᱼᱟ, ᱩᱭᱦᱟᱹᱨ ᱠᱟᱛᱮ, ᱩᱭᱦᱟᱹᱨ ᱠᱟᱛᱮᱧ ᱞᱟᱹᱭ, ᱪᱮᱫ ᱡᱤᱱᱤᱥ ᱡᱤᱱᱤᱥᱮᱢ ᱞᱟᱹᱭ ᱞᱮᱜᱼᱟ? ᱪᱮᱫ ᱡᱤᱱᱤᱥ ᱡᱮ ᱚᱱᱟᱧ ᱞᱟᱹᱭ ᱠᱮᱜᱼᱟ ᱥᱮᱫᱟᱭ ᱨᱮᱭᱟᱜ ᱫᱚ, ᱚᱱᱟ ᱢᱚᱱᱮ ᱵᱟᱝ ᱦᱩᱭᱩᱜ ᱠᱟᱱᱟ᱾" ᱟᱪᱪᱷᱟ, ᱴᱷᱤᱠ᱾ ᱦᱮᱸ᱾ ᱟᱫᱚ ᱦᱩᱭᱮᱱᱟ᱾ ᱟᱫᱚ ᱛᱟᱭᱚᱢ ᱛᱮ ᱤᱱᱟᱹᱜ ᱛᱮ ᱫᱟᱠᱟ ᱠᱚ ᱤᱥᱤᱱ ᱠᱮᱫ ᱛᱮ ᱫᱟᱠᱟ ᱡᱚᱢ ᱠᱚ ᱫᱩᱲᱩᱵ ᱠᱮᱫ ᱞᱮᱭᱟ᱾ ᱟᱪᱪᱷᱟ᱾ ᱫᱟᱠᱟ ᱡᱚᱢ ᱛᱮᱞᱮ ᱫᱩᱲᱩᱵ ᱮᱱ ᱠᱷᱟᱱ ᱟᱫᱚ ᱤᱧ ᱫᱚ ᱢᱤᱫ ᱫᱷᱟᱨᱮ ᱨᱤᱧ ᱫᱩᱲᱩᱵ ᱟᱠᱟᱱᱟ ᱟᱨ ᱵᱷᱚᱫᱨᱚ ᱵᱷᱚᱫᱨᱚ ᱠᱚᱠᱚ ᱩᱱᱠᱩ ᱫᱚ ᱟᱠᱚ ᱥᱩᱨ ᱥᱩᱨ ᱫᱩᱲᱩᱵ ᱮᱱᱟ᱾ ᱛᱤᱱ ᱥᱟᱸᱜᱮ ᱠᱚ ᱡᱟᱣᱨᱟᱜᱼᱟ ᱱᱚᱣᱟ ᱡᱟᱦᱟᱸ ᱤᱭᱟᱹ ᱴᱟᱺᱰᱤ ᱛᱟᱦᱮᱸ ᱞᱮᱱ ᱛᱟᱠᱚᱣᱟ? ᱚᱱᱟ ᱧᱤᱫᱟᱹ ᱡᱟᱛᱨᱟ ᱨᱮ? ᱧᱤᱫᱟᱹ ᱡᱟᱛᱨᱟ ᱨᱮ ᱵᱟᱠᱷᱟᱱ ᱡᱟᱦᱟᱸ ᱠᱚ ᱟᱹᱰᱤ ᱡᱳᱨ ᱠᱚ ᱡᱟᱣᱨᱟ ᱞᱮᱱᱟ ᱦᱚᱲ ᱫᱚ᱾ ᱜᱚᱴᱟ ᱵᱟᱵᱚᱱᱦᱟᱹᱴᱤ ᱠᱚᱨᱮ ᱠᱷᱚᱱ ᱜᱮᱠᱚ ᱦᱮᱡᱼᱟ᱾ ᱛᱟᱨᱯᱚᱨᱮ ᱱᱚᱛᱮ ᱦᱟᱱᱟ ᱦᱩᱫᱽᱲᱟᱹ ᱥᱮᱫ ᱠᱚᱨᱮᱱ ᱠᱚ ᱦᱮᱡᱼᱟ, ᱱᱚᱣᱟ ᱠᱚᱨᱮᱱ ᱦᱚᱸᱠᱚ ᱥᱮᱱ ᱮᱱᱟ ᱜᱚᱴᱟ᱾ ᱦᱮᱸ᱾ ᱜᱚᱴᱟ ᱥᱟᱨᱚᱥᱠᱚᱬᱟ, ᱩᱫᱽᱲᱟᱹ ᱜᱚᱴᱟ ᱨᱮᱱ ᱠᱚ ᱪᱟᱞᱟᱣ ᱛᱟᱦᱮᱸᱫ᱾ ᱦᱳᱭ᱾ ᱜᱚᱴᱟ ᱨᱮᱱ ᱠᱚ ᱦᱮᱡᱼᱟ᱾ ᱞᱟᱥᱴ ᱠᱩᱞᱤ ᱛᱟᱦᱞᱮ ᱛᱟᱦᱮᱱ ᱠᱟᱱᱟ᱾ ᱟᱫᱚ ᱚᱱᱟ ᱯᱩᱲᱤᱭᱟᱹ ᱠᱟᱹᱴᱤᱡ ᱦᱩᱰᱤᱧ ᱧᱚᱜ ᱮᱱᱟ ᱟᱫᱚ᱾ ᱟᱪᱪᱷᱟ᱾ ᱯᱩᱲᱤᱭᱟᱹ ᱫᱚ ᱵᱟᱝᱟ, ᱢᱟᱱᱮ ᱤᱭᱟᱹ ᱠᱟᱱᱟ, ᱵᱟᱹᱭᱦᱟᱹᱲ ᱠᱟᱱᱟ, ᱵᱟᱹᱭᱦᱟᱹᱲ ᱨᱮᱠᱚ ᱡᱟᱛᱨᱟ ᱟᱠᱟᱫ᱾ ᱡᱟᱛᱨᱟ ᱞᱟᱹᱜᱤᱫ᱾ ᱜᱟᱰᱟ ᱥᱮᱫ ᱨᱮᱫᱚ ᱚᱱᱠᱟ ᱯᱩᱲᱤᱭᱟᱹ ᱵᱟᱹᱱᱩᱜ ᱟᱱᱟ᱾ ᱮᱠᱫᱚᱢ᱾ ᱮᱱᱠᱷᱟᱱ ᱞᱟᱥᱴ ᱠᱚᱥᱪᱮᱱ ᱛᱟᱦᱮᱱᱟ ᱟᱹᱵᱤᱱ, ᱡᱮ ᱱᱚᱜᱼᱚᱭ ᱨᱟᱹᱠᱷᱤ ᱱᱟᱦᱟᱜ ᱡᱟᱦᱟᱸ ᱵᱚᱱ ᱛᱚᱞᱮᱜᱼᱟ, ᱨᱟᱹᱠᱷᱤ ᱱᱚᱜᱼᱚᱭ ᱠᱚ ᱛᱚᱞᱮᱜᱼᱟ ᱜᱤᱫᱽᱨᱟᱹ ᱠᱚ ᱥᱠᱩᱞ ᱠᱚᱨᱮ, ᱵᱟᱝᱠᱷᱟᱱ ᱡᱟᱦᱟᱸ ᱛᱤᱱᱟᱹᱜ ᱠᱚ ᱪᱟᱹᱠᱨᱤ ᱵᱟᱹᱠᱨᱤᱭᱮᱜᱼᱟ, ᱡᱟᱦᱟᱸᱭ ᱡᱟᱦᱟᱸ ᱛᱤᱱᱟᱹᱜ ᱥᱟᱶᱛᱟ ᱥᱚᱢᱟᱡᱽ ᱨᱮᱱ, ᱟᱵᱚ ᱱᱚᱣᱟ ᱥᱳᱥᱟᱭᱴᱤ ᱨᱮᱱ ᱡᱟᱦᱟᱸ ᱛᱤᱱᱟᱹᱜ ᱦᱚᱲ ᱠᱚᱜᱮ, ᱵᱟᱝᱠᱷᱟᱱ ᱟᱵᱚ ᱥᱚᱢᱟᱡᱽ ᱨᱮᱱ ᱦᱚᱲ ᱠᱚ ᱡᱟᱦᱟᱸᱭ ᱠᱚ ᱪᱟᱹᱠᱨᱤ ᱵᱟᱹᱠᱨᱤ ᱯᱚᱨᱮ ᱛᱮᱦᱮᱧ ᱟᱹᱛᱩ ᱫᱤᱥᱚᱢ ᱨᱮ ᱵᱟᱝ ᱚᱲᱟᱜ ᱠᱟᱛᱮᱫ ᱵᱟᱡᱟᱨ ᱥᱟᱦᱟᱨ ᱱᱟᱜᱟᱨ ᱠᱚ ᱚᱲᱟᱜᱮᱜᱼᱟ, ᱟᱠᱚᱨᱮᱱ ᱜᱤᱫᱽᱨᱟᱹ ᱠᱚ ᱛᱮᱦᱮᱧ ᱫᱤᱠᱩ ᱛᱩᱞᱩᱡ, ᱪᱷᱟᱹᱛᱤᱠ ᱡᱟᱹᱛᱤ ᱛᱩᱞᱩᱡ, ᱮᱴᱟᱜ ᱡᱟᱹᱛᱤ ᱛᱩᱞᱩᱡ ᱡᱟᱦᱟᱸ ᱡᱚᱯᱲᱟᱣ ᱵᱟᱝ ᱡᱚᱲᱟᱣ ᱪᱚᱯᱲᱟᱣ ᱨᱮᱱᱟᱜ ᱡᱟᱦᱟᱸ ᱡᱤᱱᱤᱥ ᱵᱚᱱ ᱧᱮᱞᱮᱜᱼᱟ, ᱱᱚᱣᱟ ᱛᱟᱞᱟᱨᱮ ᱡᱟᱦᱟᱸ ᱜᱮᱥᱮᱨ ᱛᱟᱦᱮᱱ ᱠᱟᱱᱟ, ᱥᱚᱢᱟᱡᱽ ᱨᱮᱱᱟᱜ ᱡᱟᱦᱟᱸ ᱜᱮᱥᱮᱨ ᱦᱟᱱᱮ ᱨᱟᱹᱯᱩᱫᱮᱜᱼᱟ, ᱡᱟᱦᱟᱸ ᱞᱮᱠᱟ ᱵᱚᱱ ᱧᱮᱞᱟ, ᱡᱟᱦᱟᱸ ᱟᱯᱮ ᱩᱢᱮᱨ ᱨᱮ ᱡᱟᱦᱟᱸ ᱛᱟᱦᱮᱸ ᱞᱮᱱᱟ, ᱡᱮ ᱨᱟᱹᱠᱷᱤ ᱯᱚᱨᱚᱵᱽ ᱵᱟᱝ ᱛᱟᱦᱮᱸ ᱞᱮᱱᱟ, ᱱᱤᱛᱚᱜ ᱟᱯᱮ ᱚᱱᱟ ᱯᱮ ᱧᱮᱞᱮᱜᱼᱟ᱾ ᱱᱚᱣᱟ ᱠᱚ ᱤᱫᱤ ᱠᱟᱛᱮᱫ ᱟᱹᱵᱤᱱ ᱫᱤᱥᱚᱢ ᱦᱚᱲ ᱪᱮᱫ ᱵᱤᱱ ᱢᱮᱛᱟ ᱠᱚᱣᱟ ᱱᱚᱣᱟ ᱵᱟᱨᱮᱛᱮ? ᱱᱚᱣᱟ ᱠᱚᱫᱚ ᱟᱫᱚ ᱪᱮᱫ ᱵᱚᱱ ᱢᱮᱛᱟ ᱠᱚᱣᱟ? ᱵᱟᱝᱟ ᱡᱮ ᱱᱚᱣᱟ ᱫᱚ ᱵᱟᱵᱚᱱ ᱪᱟᱹᱞᱩᱭᱟ, ᱨᱟᱹᱠᱷᱤ ᱫᱚ ᱵᱟᱵᱚᱱ ᱛᱚᱞᱟ ᱟᱵᱚ ᱫᱚ᱾ ᱪᱮᱫ ᱞᱮᱠᱟ? ᱦᱳᱭ᱾ ᱟᱵᱚ ᱵᱟᱝ ᱛᱟᱦᱮᱸᱭᱟ ᱥᱮᱫᱟᱭᱚᱜ᱾ ᱥᱮᱫᱟᱭ ᱠᱷᱚᱱ ᱟᱹᱵᱤᱱ ᱵᱟᱹᱵᱤᱱ ᱧᱮᱞ ᱟᱠᱟᱫᱼᱟ? ᱵᱟᱹᱞᱤᱧ ᱧᱮᱞ ᱟᱠᱟᱫᱼᱟ᱾ ᱮᱱᱠᱷᱟᱱ ᱱᱤᱛᱚᱜ ᱫᱚ ᱱᱚᱣᱟ ᱨᱟᱹᱠᱷᱤ ᱫᱚ ᱡᱮᱢᱚᱱ ᱵᱟᱝ ᱪᱟᱹᱞᱩᱜ ᱢᱟ, ᱱᱚᱣᱟ ᱵᱤᱱ ᱢᱮᱱᱮᱫᱟ᱾ ᱥᱟᱱᱟᱢ ᱫᱤᱥᱚᱢ ᱦᱚᱲ ᱠᱚ, ᱱᱚᱣᱟ ᱵᱟᱞᱮ ᱥᱟᱠᱟᱢ ᱱᱤᱭᱩᱡᱽ ᱪᱮᱱᱮᱞ ᱠᱷᱚᱱ ᱡᱟᱦᱟᱸ ᱵᱚᱱ ᱧᱮᱞ ᱮᱫᱟ, ᱛᱮᱦᱮᱧ ᱵᱚᱱ ᱟᱸᱡᱚᱢ ᱠᱮᱫᱟ, ᱛᱮᱦᱮᱧ ᱢᱤᱫ ᱠᱷᱟᱴᱚ ᱜᱟᱞᱚᱪ᱾